ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱮᱦᱮᱧ ᱡᱟᱦᱟᱸ ᱵᱷᱤᱰᱤᱭᱳ ᱞᱤᱧ ᱟᱹᱜᱩ ᱟᱠᱟᱫᱼᱟ, ᱱᱚᱣᱟ ᱵᱷᱤᱰᱤᱭᱳ ᱦᱩᱭᱩᱜ ᱠᱟᱱᱟ ᱟᱵᱚ ᱞᱳᱱ ᱪᱮᱫ ᱞᱮᱠᱟ ᱨᱮᱵᱚ ᱟᱯᱞᱟᱭᱟ᱾ ᱛᱚ ᱟᱯᱮ ᱯᱮ ᱵᱷᱟᱹᱵᱤᱭᱟ, "ᱵᱷᱟᱹᱭ, ᱟᱨᱮ ᱞᱳᱱ ᱟᱯᱞᱟᱭ ᱢᱟ ᱟᱞᱮ ᱦᱚᱸᱞᱮ ᱵᱟᱲᱟᱭ ᱜᱮᱭᱟ, ᱵᱮᱝᱠ ᱥᱮᱱ ᱮᱱ ᱠᱷᱟᱱ ᱜᱮ ᱞᱳᱱ ᱮᱢ ᱟᱯᱞᱟᱭᱟ᱾" ᱛᱚ ᱯᱷᱨᱮᱱᱰ, ᱞᱳᱱ ᱮᱢ ᱟᱯᱞᱟᱭᱟ ᱵᱮᱝᱠ ᱥᱮᱱ ᱠᱟᱛᱮ ᱫᱚ ᱚᱸᱰᱮ ᱟᱹᱰᱤᱜᱟᱱ ᱴᱟᱨᱢ ᱠᱚᱱᱰᱤᱥᱚᱱ ᱮᱢ ᱦᱩᱭᱩᱜᱼᱟ᱾ ᱡᱟᱦᱟᱸ ᱵᱮᱝᱠ ᱨᱮ ᱥᱮᱱᱚᱜᱼᱟ, ᱡᱟᱦᱟᱸ ᱟᱵᱚ ᱞᱳᱱ ᱵᱚ ᱟᱯᱞᱟᱭᱟ, ᱛᱚ ᱟᱵᱚ ᱜᱮᱨᱮᱱᱴᱤᱭᱚᱨ ᱚᱸᱰᱮ ᱫᱚᱨᱠᱟᱨ, ᱡᱮ ᱚᱱᱟ ᱞᱳᱱ ᱡᱟᱦᱟᱸᱭ ᱤᱫᱤᱭᱮᱫᱼᱟ, ᱡᱮᱢᱛᱤ ᱵᱮᱝᱠ ᱵᱟᱞᱟᱭ ᱧᱟᱢ ᱨᱩᱣᱟᱹᱲ ᱢᱟ᱾ ᱮᱱᱠᱷᱟᱱ ᱵᱮᱝᱠ ᱨᱮ ᱠᱷᱚᱱᱟᱜ ᱡᱩᱫᱤ ᱟᱵᱚ ᱞᱳᱱ ᱵᱚ ᱟᱹᱜᱩᱭᱟ, ᱮᱱᱠᱷᱟᱱ ᱜᱮᱨᱮᱱᱴᱤᱭᱚᱨ ᱫᱚᱨᱠᱟᱨ᱾ ᱟᱨ ᱡᱚᱱᱚᱥᱮᱵᱟ ᱠᱮᱱᱫᱨᱚ ᱵᱚ ᱥᱮᱱᱚᱜᱼᱟ, ᱡᱚᱱᱚᱥᱮᱵᱟ ᱠᱮᱱᱫᱨᱚ ᱵᱚ ᱥᱮᱱᱚᱜ ᱨᱮᱦᱚᱸ ᱩᱱᱤ ᱚᱸᱰᱮ ᱜᱮᱨᱮᱱᱴᱤᱭᱚᱨ ᱢᱤᱫᱴᱮᱡ ᱮ ᱮᱰ ᱜᱮᱭᱟ, ᱛᱚᱵᱮ ᱮᱱᱟᱝ ᱞᱳᱱ ᱦᱩᱭᱩᱜᱼᱟ᱾ ᱛᱚ ᱯᱷᱨᱮᱱᱰ, ᱱᱚᱣᱟ ᱡᱟᱦᱟᱸ ᱤᱧ ᱟᱵᱚᱧ ᱞᱟᱹᱭ ᱟᱵᱚᱱ ᱠᱟᱱᱟ, ᱱᱚᱣᱟ ᱨᱮᱫᱚ ᱜᱮᱨᱮᱱᱴᱤᱭᱚᱨ ᱚᱱᱠᱟ ᱪᱮᱫ ᱦᱚᱸ ᱫᱚᱨᱠᱟᱨ ᱵᱟᱝᱟ᱾ ᱟᱵᱚ ᱤᱡᱤᱞᱤ ᱟᱵᱚ ᱞᱳᱱ ᱵᱚ ᱟᱯᱞᱟᱭ ᱫᱟᱲᱮᱭᱟᱜᱼᱟ ᱚᱲᱟᱜ ᱨᱮ ᱫᱩᱲᱩᱵ ᱠᱟᱛᱮ᱾ ᱟᱵᱚ ᱵᱮᱝᱠ ᱦᱚᱸ ᱵᱟᱵᱚ ᱥᱮᱱᱚᱜᱼᱟ, ᱪᱮ ᱡᱚᱱᱚᱥᱮᱵᱟ ᱠᱮᱱᱫᱨᱚ ᱦᱚᱸ ᱵᱟᱵᱚ ᱥᱮᱱᱚᱜᱼᱟ, ᱟᱵᱚ ᱚᱲᱟᱜ ᱨᱮᱜᱮ ᱛᱟᱦᱮᱸ ᱠᱟᱛᱮ ᱟᱵᱚ ᱞᱳᱱ ᱵᱚ ᱟᱯᱞᱟᱭᱟ᱾ ᱛᱚ ᱪᱮᱫ ᱞᱮᱠᱟ ᱚᱱᱟ ᱯᱨᱚᱥᱮᱥ ᱱᱚᱣᱟ ᱵᱷᱤᱰᱤᱭᱳ ᱨᱮᱯᱮ ᱧᱟᱢᱟ᱾ ᱛᱚ ᱫᱮᱞᱟ ᱵᱚ, ᱚᱠᱚᱭ ᱠᱚ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱢᱮ᱾ ᱟᱨ ᱵᱷᱤᱰᱤᱭᱳ ᱵᱮᱥ ᱯᱮ ᱵᱩᱡᱷᱟᱹᱣ ᱠᱷᱟᱱ ᱞᱟᱭᱤᱠ ᱢᱮ, ᱠᱚᱢᱮᱱᱴ ᱢᱮ, ᱵᱷᱤᱰᱤᱭᱳ ᱥᱮᱭᱟᱨ ᱢᱮ ᱯᱷᱨᱮᱱᱰ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ᱾ ᱟᱵᱚ ᱱᱚᱣᱟ ᱵᱷᱤᱰᱤᱭᱳ ᱨᱮ ᱡᱚᱛᱚ ᱯᱨᱚᱥᱮᱥ ᱤᱧ ᱞᱟᱹᱭ ᱠᱟᱫ ᱵᱚᱱᱟ, ᱟᱵᱚ ᱞᱳᱱ ᱪᱮᱫ ᱞᱮᱠᱟ ᱨᱮᱵᱚ ᱟᱯᱞᱟᱭᱟ, ᱛᱚ ᱛᱤᱱᱟᱹᱜ ᱫᱷᱟᱹᱵᱤᱡ ᱟᱵᱚᱣᱟᱜ ᱮᱞᱤᱡᱤᱵᱚᱞ ᱢᱮᱱᱟᱜᱼᱟ ᱡᱮ ᱞᱳᱱ ᱟᱯᱞᱟᱭ ᱞᱟᱹᱜᱤᱫ ᱛᱮ, ᱮᱸᱰᱮᱠᱷᱟᱱ ᱛᱮ ᱛᱤᱱᱟᱹᱜ ᱟᱵᱚ ᱯᱷᱤ ᱮᱢ ᱦᱩᱭᱩᱜᱼᱟ ᱞᱳᱱ ᱟᱯᱨᱩᱵᱷ ᱞᱟᱹᱜᱤᱫ ᱛᱮ᱾ ᱛᱚ ᱯᱷᱨᱮᱱᱰ, ᱰᱚᱠᱩᱢᱮᱱᱴ ᱪᱮᱫ ᱪᱮᱫ ᱫᱚᱨᱠᱟᱨᱚᱜᱼᱟ, ᱚᱱᱟ ᱠᱚ ᱡᱚᱛᱚ ᱱᱚᱣᱟ ᱵᱷᱤᱰᱤᱭᱳ ᱨᱮᱜᱮ ᱯᱮ ᱧᱟᱢᱟ, ᱟᱵᱚ ᱟᱨ ᱪᱮᱫ ᱞᱮᱠᱟᱨᱮ ᱚᱱᱟ ᱞᱳᱱ ᱵᱚ ᱟᱯᱞᱟᱭᱟ᱾ ᱛᱚ ᱯᱷᱨᱮᱱᱰ, ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ, ᱟᱵᱚ ᱪᱮᱫ ᱞᱮᱠᱟᱨᱮ ᱞᱳᱱ ᱵᱚ ᱟᱯᱞᱟᱭᱟ ᱚᱲᱟᱜ ᱨᱮ ᱫᱩᱲᱩᱵ ᱠᱟᱛᱮ᱾ ᱯᱷᱨᱮᱱᱰ, ᱟᱵᱚ ᱥᱮᱱᱚᱜ ᱟᱵᱚ ᱯᱞᱮ ᱥᱴᱳᱨ᱾ ᱯᱞᱮ ᱥᱴᱳᱨ ᱨᱮ ᱟᱵᱚ ᱥᱟᱨᱪ ᱟᱵᱚ ᱠᱮᱥ ᱯᱚᱠᱮᱴ᱾ ᱛᱚ ᱠᱮᱥ ᱯᱚᱠᱮᱴ ᱟᱵᱚ ᱤᱱᱥᱴᱚᱞ ᱟᱵᱚ᱾ ᱤᱱᱥᱴᱚᱞ ᱠᱮᱫ ᱛᱟᱭᱚᱢ ᱤᱧ ᱱᱚᱣᱟ ᱨᱮᱱᱟᱝ ᱯᱩᱨᱟᱹ ᱯᱷᱩᱞ ᱯᱨᱚᱥᱮᱥ ᱤᱧ ᱞᱟᱹᱭ ᱟᱵᱚᱱᱟ᱾ ᱛᱚ ᱛᱚ ᱯᱷᱨᱮᱱᱰ, ᱧᱮᱞ ᱢᱟ ᱤᱱᱥᱴᱚᱞᱤᱝ ᱦᱩᱭ ᱥᱟᱹᱛ ᱟᱠᱟᱱᱟ᱾ ᱛᱚ ᱱᱤᱛᱚᱝ ᱥᱠᱮᱱᱚᱜ ᱠᱟᱱᱟ᱾ ᱥᱠᱮᱱ ᱮᱱ ᱯᱚᱨᱮ ᱟᱵᱚ ᱳᱯᱮᱱ ᱚᱯᱥᱚᱱ ᱦᱤᱡᱩᱜᱼᱟ, ᱳᱯᱮᱱ ᱨᱮᱵᱚ ᱠᱞᱤᱠᱟ᱾ ᱟᱯᱞᱤᱠᱮᱥᱚᱱ ᱦᱩᱭᱩᱜ ᱠᱟᱱᱟ ᱠᱮᱥ ᱯᱚᱠᱮᱴ᱾ ᱛᱚ ᱟᱵᱚ ᱠᱤᱪᱷᱤ ᱱᱚᱰᱮ ᱮᱞᱟᱣ ᱦᱩᱭ ᱟᱵᱚᱱᱟ᱾ ᱛᱚ ᱟᱵᱚ ᱱᱚᱰᱮ ᱴᱟᱨᱢ ᱠᱚᱱᱰᱤᱥᱚᱱ ᱮᱞᱟᱣ ᱟᱵᱚ᱾ ᱮᱸᱰᱮᱠᱷᱚᱱ ᱛᱮ ᱱᱚᱝᱠᱟ ᱤᱱᱴᱟᱨᱯᱷᱮᱥ ᱦᱩᱭ ᱟᱵᱚᱱᱟ᱾ ᱛᱚ ᱟᱵᱚ ᱮᱯᱞᱟᱭ ᱨᱮᱵᱚ ᱠᱞᱤᱠᱟ᱾ ᱛᱚ ᱱᱚᱰᱮ ᱧᱮᱞ ᱢᱟ maximum loan amount up to 2 lakh᱾ ᱛᱚ ᱟᱵᱚ ᱱᱚᱰᱮ ᱮᱯᱞᱟᱭ ᱟᱵᱚ᱾ ᱮᱯᱞᱟᱭ ᱠᱮᱫ ᱛᱟᱭᱚᱢ ᱱᱚᱰᱮ ᱟᱵᱚ ᱢᱳᱵᱟᱭᱤᱞ ᱱᱚᱢᱵᱚᱨ ᱵᱚ ᱮᱢᱟ᱾ ᱛᱚ registration with the mobile number which link to your Aadhaar card᱾ ᱛᱚ ᱡᱟᱦᱟᱸ ᱟᱵᱚ ᱟᱫᱷᱟᱨ ᱠᱟᱨᱰ ᱥᱟᱞᱟᱜ ᱞᱤᱝᱠ ᱟᱠᱟᱱᱟ ᱢᱳᱵᱟᱭᱤᱞ ᱱᱚᱢᱵᱚᱨ, ᱚᱱᱟ ᱱᱚᱰᱮ ᱟᱵᱚ ᱵᱚ ᱮᱢᱟ᱾ ᱛᱚ ᱟᱹᱞᱤᱧ ᱡᱟᱦᱟᱸ ᱞᱤᱝᱠ ᱟᱠᱟᱱᱟ ᱚᱱᱟ ᱱᱚᱢᱵᱚᱨ ᱟᱹᱞᱤᱧ ᱞᱤᱧ ᱮᱢᱮᱜᱼᱟ᱾ ᱮᱸᱰᱮ ᱠᱷᱚᱱ ᱛᱮ I have read and agree to, ᱚᱸᱰᱮ ᱟᱵᱚ ᱴᱤᱠ ᱟᱵᱚ᱾ ᱮᱸᱰᱮ ᱠᱷᱚᱱ ᱛᱮ ᱵᱷᱮᱨᱤᱯᱷᱤᱠᱮᱥᱚᱱ ᱠᱳᱰ ᱦᱤᱡᱩᱜᱼᱟ, ᱚᱱᱟ ᱵᱚ ᱮᱢᱟ᱾ ᱤᱱᱟᱹ ᱛᱟᱭᱚᱢ ᱱᱚᱰᱮ 6 ᱰᱤᱡᱤᱴ ᱵᱷᱮᱨᱤᱯᱷᱤᱠᱮᱥᱚᱱ ᱠᱳᱰ ᱦᱤᱡᱩᱜᱼᱟ, ᱚᱱᱟ ᱱᱚᱰᱮ ᱵᱚ ᱮᱢᱟ᱾ ᱮᱸᱰᱮ ᱠᱷᱚᱱ ᱛᱮ ᱥᱟᱭᱱᱤᱝ ᱮᱱᱟ ᱵᱚ᱾ ᱥᱟᱭᱱᱤᱝ ᱮᱱ ᱛᱟᱭᱚᱢ ᱟᱵᱚ ᱱᱚᱰᱮ ᱧᱮᱞ ᱢᱟ ᱯᱨᱚᱯᱷᱟᱭᱤᱞ ᱵᱚ ᱦᱤᱡᱩᱜᱼᱟ᱾ ᱯᱨᱚᱯᱷᱟᱭᱤᱞ ᱟᱵᱚᱣᱟᱜ ᱱᱚᱰᱮ ᱢᱳᱵᱟᱭᱤᱞ ᱱᱚᱢᱵᱚᱨ ᱦᱮᱡ ᱮᱱᱟ, ᱞᱳᱱ ᱨᱮᱠᱚᱨᱰ ᱱᱚᱰᱮ ᱟᱵᱚ ᱵᱟᱵᱚ ᱞᱳᱱ ᱟᱠᱟᱫᱼᱟ, ᱢᱟᱭ ᱯᱨᱚᱯᱷᱟᱭᱤᱞ ᱵᱚ ᱠᱞᱤᱠᱟ᱾ ᱛᱚ ᱵᱮᱝᱠ ᱮᱠᱟᱣᱩᱱᱴ ᱥᱮᱴᱤᱝ, ᱛᱚ ᱨᱤᱯᱮᱢᱮᱱᱴ ᱞᱳᱱ, ᱮᱸᱰᱮ ᱠᱷᱚᱱ ᱛᱮ ᱟᱵᱚ ᱟᱯᱞᱟᱭ ᱨᱮᱵᱚ ᱠᱞᱤᱠᱟ᱾ ᱱᱚᱰᱮ ᱯᱟᱱ ᱠᱟᱨᱰ ᱟᱵᱚ ᱵᱚ ᱮᱢᱟ, ᱯᱷᱨᱚᱱᱴ ᱯᱮᱡᱽ ᱯᱟᱱ ᱠᱟᱨᱰ᱾ ᱛᱚ ᱧᱮᱞ ᱢᱟ ᱟᱵᱚ ᱯᱟᱱ ᱰᱤᱴᱮᱞ ᱡᱚᱛᱚ ᱦᱮᱡ ᱮᱱᱟ᱾ ᱛᱚ ᱚᱴᱳᱢᱮᱴᱤᱠ ID number ᱠᱚ, ᱧᱩᱛᱩᱢ ᱠᱚ, ᱰᱮᱴ ᱚᱯᱷ ᱵᱟᱨᱛᱷ ᱠᱚ, ᱯᱷᱟᱫᱟᱨ ᱱᱮᱢ ᱠᱚ ᱟᱡ ᱛᱮᱜᱮ ᱦᱤᱡᱩᱜᱼᱟ᱾ ᱟᱵᱚ ᱳᱠᱮ ᱟᱵᱚ᱾ ᱮᱸᱰᱮ ᱠᱷᱚᱱ ᱛᱮ ᱟᱫᱷᱟᱨ ᱯᱷᱨᱚᱱᱴ ᱯᱮᱡᱽ ᱱᱚᱰᱮ ᱵᱚ ᱮᱢᱟ᱾ ᱛᱚ ᱟᱫᱷᱟᱨ ᱱᱚᱢᱵᱚᱨ ᱠᱚ, ᱧᱩᱛᱩᱢ ᱠᱚ, ᱰᱮᱴ ᱚᱯᱷ ᱵᱟᱨᱛᱷ ᱠᱚ ᱡᱚᱛᱚ ᱱᱚᱰᱮ ᱚᱴᱳᱢᱮᱴᱤᱠ ᱟᱡ ᱛᱮᱜᱮ ᱦᱤᱡᱩᱜ ᱠᱟᱱᱟ᱾ ᱮᱸᱰᱮ ᱠᱷᱚᱱ ᱛᱮ ᱵᱮᱠ ᱵᱚ ᱮᱢᱟ, ᱟᱫᱷᱟᱨ ᱨᱮᱱᱟᱜ ᱯᱷᱨᱚᱱᱴ ᱢᱟ ᱵᱚ ᱮᱢ ᱠᱮᱜᱼᱟ, ᱵᱮᱠ ᱯᱟᱥᱴᱟ᱾ ᱦᱩᱭᱱᱟ, ᱥᱟᱵᱢᱤᱴ ᱨᱮᱵᱚ ᱠᱞᱤᱠᱟ᱾ ᱛᱚ ᱱᱚᱣᱟ ᱯᱟᱨᱥᱳᱱᱟᱞ ᱤᱱᱯᱷᱚᱨᱢᱮᱥᱚᱱ, ᱱᱚᱰᱮ ᱟᱵᱚ ᱡᱤᱢᱮᱞ ᱟᱭᱰᱤ ᱟᱵᱚᱣᱟᱜ ᱵᱚ ᱮᱢᱟ᱾ ᱮᱸᱰᱮ ᱠᱷᱚᱱ ᱛᱮ ᱯᱷᱩᱞ ᱱᱮᱢ ᱵᱚ ᱮᱢᱟ᱾ ᱮᱸᱰᱮ ᱠᱷᱚᱱ ᱛᱮ ᱢᱮᱨᱤᱴᱟᱞ ᱥᱴᱮᱴᱟᱥ, ᱟᱵᱚ ᱱᱚᱰᱮ ᱢᱮᱨᱤᱰ ᱟᱠᱟᱫ ᱵᱚ ᱪᱮ ᱵᱟᱝᱟ, ᱱᱚᱰᱮ ᱵᱚ ᱮᱢᱟ᱾ ᱛᱚ ᱟᱹᱞᱤᱧ ᱢᱮᱨᱮᱡᱽ ᱟᱠᱟᱫ ᱞᱤᱧ᱾ ᱮᱸᱰᱮ ᱠᱷᱚᱱ ᱛᱮ okay. Congratulations, get the following loan amount. Congratulations. ᱛᱚ ᱢᱳᱵᱟᱭᱤᱞ ᱱᱚᱢᱵᱚᱨ ᱮᱢ ᱟᱠᱟᱫ, ᱮᱸᱰᱮ ᱠᱷᱚᱱ ᱛᱮ ᱥᱟᱠᱥᱮᱥᱯᱷᱩᱞ ᱵᱚᱨᱳᱭᱤᱝ᱾ ᱛᱚ ᱟᱹᱰᱤᱜᱟᱱ ᱦᱚᱲ ᱱᱚᱰᱮ ᱠᱷᱚᱱᱟᱜ ᱞᱳᱱ ᱥᱟᱠᱥᱮᱥᱯᱷᱩᱞ ᱦᱩᱭ ᱟᱠᱟᱱᱟ ᱛᱟᱠᱚ᱾ ᱛᱚ ᱞᱳᱱ ᱮᱢᱟᱣᱩᱱᱴ ᱟᱠᱚ ᱛᱤᱱᱟᱹᱜ ᱧᱟᱢ ᱠᱟᱛᱷᱟ ᱤᱱᱟᱹᱜ ᱠᱚ ᱧᱟᱢᱮᱜᱼᱟ᱾ ᱛᱚ ᱱᱚᱣᱟ ᱦᱩᱭᱩᱜ ᱠᱟᱱᱟ 7700 ᱮᱢᱚᱜ ᱠᱟᱱᱟ 60 ᱫᱤᱱ ᱞᱟᱹᱜᱤᱫ᱾ ᱢᱮᱢᱵᱚᱨ ᱞᱳᱱ ᱥᱟᱨᱵᱷᱤᱥ ᱯᱷᱤᱥ 259 ᱴᱟᱠᱟ ᱮᱢᱛᱮ ᱦᱩᱭᱩᱜᱼᱟ, ᱡᱟᱦᱟᱸ ᱟᱵᱚ ᱞᱳᱱ ᱵᱚ ᱮᱯᱞᱟᱭᱟ ᱚᱱᱟ ᱮᱯᱨᱩᱵᱷᱚᱜᱼᱟ᱾ ᱛᱚ ᱯᱷᱨᱮᱱᱰ, ᱟᱵᱚ ᱯᱞᱮ ᱱᱟᱣ ᱨᱮᱵᱚ ᱠᱞᱤᱠᱟ᱾ ᱮᱸᱰᱮ ᱠᱷᱚᱱ ᱛᱮ ᱱᱚᱰᱮ ᱟᱵᱚ ᱮᱢ ᱦᱩᱭᱩᱜᱼᱟ ᱪᱟᱨᱡᱮᱥ ᱯᱷᱤᱥ 399 ᱴᱟᱠᱟ, ᱛᱚᱵᱮ ᱮᱱᱟᱝ ᱟᱵᱚᱣᱟᱜ ᱞᱳᱱ ᱥᱟᱠᱥᱮᱥᱯᱷᱩᱞ ᱦᱩᱭᱩᱜᱼᱟ᱾ ᱛᱚ ᱯᱷᱨᱮᱱᱰ, ᱟᱵᱚ UPI ᱛᱮᱦᱚᱸ ᱵᱚ ᱯᱮᱢᱮᱱᱴ ᱫᱟᱲᱮᱭᱟᱜᱼᱟ, ᱠᱟᱨᱰ ᱛᱮᱦᱚᱸ, ᱮᱸᱰᱮ ᱠᱷᱚᱱ ᱛᱮ ᱱᱮᱴ ᱵᱮᱝᱠᱤᱝ ᱛᱮᱦᱚᱸ᱾ ᱛᱚ UPI ᱟᱵᱚ ᱪᱮᱫ ᱨᱮᱵᱚ ᱠᱷᱩᱞᱟᱹᱣ ᱟᱠᱟᱫ? ᱟᱵᱚ ᱯᱮᱴᱤᱮᱢ ᱨᱮ ᱠᱤ ᱯᱷᱳᱱᱯᱮ ᱨᱮ, ᱜᱩᱜᱩᱞ ᱯᱮ ᱨᱮ? ᱛᱚ ᱟᱵᱚ ᱪᱮᱫ ᱨᱮᱵᱚ ᱠᱷᱩᱞᱟᱹᱣ ᱟᱠᱟᱫᱼᱟ UPI, ᱚᱱᱟ ᱟᱵᱚ ᱥᱤᱞᱮᱠᱴ ᱟᱵᱚ, ᱮᱸᱰᱮ ᱠᱷᱚᱱ ᱛᱮ ᱵᱷᱮᱨᱤᱯᱷᱟᱭ ᱯᱮ ᱚᱸᱰᱮ ᱵᱚ ᱠᱞᱤᱠᱟ᱾ ᱛᱚ ᱚᱴᱳᱢᱮᱴᱤᱠ ᱵᱷᱮᱨᱤᱯᱷᱟᱭ ᱯᱮ ᱦᱤᱡᱩᱜᱼᱟ᱾ ᱢᱮᱥᱮᱡᱽ ᱢᱤᱫᱴᱤᱡ ᱥᱮᱱᱚᱜᱼᱟ ᱯᱷᱳᱱᱯᱮ ᱟᱯᱞᱤᱠᱮᱥᱚᱱ ᱨᱮ, ᱡᱟᱦᱟᱸ ᱯᱷᱳᱱᱯᱮ ᱟᱯᱞᱤᱠᱮᱥᱚᱱ ᱟᱵᱚ ᱡᱩᱫᱤ ᱵᱚ ᱤᱭᱩᱡᱮᱜᱼᱟ ᱟᱨ ᱚᱱᱟᱛᱮ ᱡᱩᱫᱤ ᱟᱵᱮ UPI payment ᱥᱟᱱᱟᱭᱮᱫ ᱵᱚᱱᱟ, ᱡᱮ ᱮᱱᱠᱷᱟᱱ ᱫᱚ ᱯᱷᱳᱱᱯᱮ ᱳᱯᱮᱱ ᱦᱩᱭᱩᱜᱼᱟ, ᱯᱷᱳᱱᱯᱮ ᱨᱮ ᱢᱮᱥᱮᱡᱽ ᱥᱮᱱᱚᱜᱼᱟ, ᱚᱸᱰᱮ ᱠᱷᱚᱱ ᱛᱮ ᱚᱸᱰᱮ ᱯᱮ ᱠᱟᱛᱮ ᱱᱚᱣᱟ ᱚᱴᱳᱢᱮᱴᱤᱠ ᱯᱮᱜᱼᱟ᱾ ᱚᱸᱰᱮ ᱠᱷᱚᱱᱟᱜ ᱡᱟᱹᱥᱛᱤ ᱞᱳᱱ ᱦᱚᱸ ᱟᱵᱚ ᱵᱚ ᱤᱫᱤ ᱫᱟᱲᱮᱭᱟᱜᱼᱟ᱾ ᱟᱯᱮ ᱯᱮ ᱧᱮᱞ ᱠᱮᱜᱼᱟ ᱥᱮ ᱤᱡᱤᱞᱤ ᱪᱮᱫ ᱞᱮᱠᱟ ᱞᱳᱱ ᱟᱵᱚ ᱵᱚ ᱟᱯᱞᱟᱭᱟ᱾ ᱛᱚ ᱟᱯᱮ ᱡᱩᱫᱤ ᱮᱢᱟᱨᱡᱮᱱᱥᱤ ᱯᱩᱭᱥᱟᱹ ᱯᱮ ᱫᱚᱨᱠᱟᱨᱚᱜᱼᱟ, ᱞᱳᱱ ᱟᱯᱞᱟᱭ ᱯᱮ, ᱚᱸᱰᱮ ᱠᱷᱚᱱ ᱛᱮ ᱟᱯᱨᱩᱵᱷ ᱞᱟᱹᱜᱤᱫ ᱯᱩᱭᱥᱟᱹ ᱯᱮ ᱯᱮ᱾ ᱟᱨ ᱟᱯᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱯᱮ, ᱵᱷᱤᱰᱤᱭᱳ ᱥᱮᱭᱟᱨ ᱯᱮ, ᱟᱨ ᱵᱟᱯᱮ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱨᱮ ᱠᱞᱤᱠ ᱯᱮ, ᱮᱸᱰᱮ ᱠᱷᱚᱱ ᱛᱮ ᱱᱳᱴᱤᱯᱷᱤᱠᱮᱥᱚᱱ ᱨᱮ ᱠᱞᱤᱠ ᱯᱮ, ᱮᱸᱰᱮ ᱠᱷᱚᱱ ᱛᱮ ᱚᱞ ᱱᱳᱴᱤᱯᱷᱤᱠᱮᱥᱚᱱ ᱠᱞᱤᱠ ᱠᱟᱜ ᱯᱮ᱾ ᱛᱚ ᱯᱷᱨᱮᱱᱰ, ᱡᱟᱦᱟᱸ ᱛᱤᱱ ᱨᱮᱜᱮ ᱵᱷᱤᱰᱤᱭᱳ ᱟᱹᱞᱤᱧ ᱞᱤᱧ ᱟᱯᱞᱳᱰᱮᱜᱼᱟ, ᱟᱯᱮ ᱴᱷᱮᱱ ᱨᱮᱜᱮ ᱯᱳᱭᱞᱳ ᱛᱮ ᱥᱮᱴᱮᱨᱚᱜᱼᱟ ᱡᱟᱦᱟᱸ ᱱᱳᱴᱤᱯᱷᱤᱠᱮᱥᱚᱱ ᱤᱫᱤ ᱠᱟᱛᱮ᱾ ᱛᱚ ᱢᱟ ᱛᱚᱵᱮ, ᱡᱚᱦᱟᱨ ᱜᱮ᱾